ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧ ᱵᱷᱤᱰᱤᱭᱳ ᱨᱮᱫᱚ ᱵᱚᱱ ᱵᱟᱲᱟᱭᱟ ᱟᱭᱯᱷᱳᱱ ᱩᱱᱟᱹᱜ ᱡᱟᱫᱟ ᱢᱟᱦᱮᱝᱜᱟ ᱪᱮᱫ ᱠᱷᱟᱹᱛᱤᱨ ᱛᱮ ᱢᱮᱱᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱱᱤᱛᱚᱜ ᱡᱟᱦᱟᱸ ᱛᱤᱱᱟᱹᱜ ᱦᱚᱲ ᱜᱮ ᱟᱵᱚ ᱢᱳᱵᱟᱭᱤᱞ ᱵᱚᱱ ᱫᱚᱦᱚᱭᱮᱫᱟ, ᱡᱚᱛᱚ ᱦᱚᱲᱟᱜ ᱥᱚᱠ ᱛᱟᱦᱮᱱ ᱠᱟᱱᱟ ᱠᱤ ᱢᱤᱫᱴᱮᱡ ᱛᱤᱨᱮ ᱵᱨᱟᱱᱰᱮᱰ ᱢᱳᱵᱟᱭᱤᱞ ᱛᱟᱦᱮᱱ ᱪᱟᱹᱦᱤ, ᱡᱟᱦᱟᱸ ᱠᱷᱟᱥ ᱠᱟᱨ ᱟᱭᱯᱷᱳᱱ ᱞᱮᱠᱟᱱᱟᱜ ᱯᱷᱳᱱ ᱛᱟᱦᱮᱱ ᱪᱟᱹᱦᱤ᱾ ᱞᱮᱠᱤᱱ ᱟᱭᱯᱷᱳᱱ ᱩᱱᱟᱹᱜ ᱢᱮᱦᱮᱝᱜᱟ ᱛᱟᱦᱮᱱ ᱛᱩᱞᱩᱡ ᱦᱚᱸ ᱪᱮᱫ ᱠᱷᱟᱹᱛᱤᱨ ᱛᱮ ᱫᱚᱠᱟᱱ ᱠᱷᱚᱱ ᱩᱱᱟᱹᱜ ᱡᱚᱞᱫᱤ ᱟᱣᱩᱴ ᱚᱯᱷ ᱥᱴᱚᱠ ᱦᱩᱭᱩᱜ ᱠᱟᱱᱟ? ᱫᱮᱞᱟ ᱵᱚᱱ ᱵᱟᱲᱟᱭᱟ ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱟᱭᱯᱷᱳᱱ ᱨᱮᱱᱟᱜ ᱡᱟᱦᱟᱸ ᱰᱤᱥᱯᱞᱮ ᱛᱟᱦᱮᱱ ᱠᱟᱱᱟ, ᱚᱱᱟ ᱫᱚ ᱨᱮᱴᱤᱱᱟ ᱰᱤᱥᱯᱞᱮ ᱛᱟᱦᱮᱱ ᱠᱟᱱᱟ, ᱡᱟᱦᱟᱸ ᱨᱮ ᱡᱟᱫᱟ ᱯᱤᱠᱥᱮᱞ ᱛᱟᱦᱮᱱ ᱠᱟᱱᱟ᱾ ᱟᱨ ᱡᱟᱦᱟᱸᱴᱟᱜ ᱢᱳᱵᱟᱭᱤᱞ ᱨᱮᱜᱮ ᱡᱟᱫᱟ ᱯᱤᱠᱥᱮᱞ ᱛᱟᱦᱮᱱᱟ, ᱚᱱᱟ ᱨᱮᱫᱚ ᱯᱤᱠᱪᱟᱨ ᱡᱟᱦᱟᱸ ᱛᱟᱦᱮᱱᱟ, ᱢᱚᱛᱞᱚᱵ ᱯᱷᱳᱴᱳ ᱛᱟᱦᱮᱱᱟ, ᱟᱹᱰᱤ ᱠᱞᱤᱭᱟᱨ ᱧᱮᱞᱚᱜᱼᱟ᱾ ᱛᱚ ᱯᱷᱟᱨᱥᱴ ᱠᱟᱨᱚᱱ ᱡᱟᱦᱟᱸ ᱦᱩᱭᱩᱜ ᱠᱟᱱᱟ ᱢᱮᱦᱮᱝᱜᱟᱭ ᱨᱮᱱᱟᱜ, ᱚᱱᱟ ᱫᱚ ᱦᱩᱭᱩᱜ ᱠᱟᱱᱟ ᱨᱮᱴᱤᱱᱟ ᱰᱤᱥᱯᱞᱮ᱾ ᱫᱚᱥᱟᱨ ᱱᱟᱢᱵᱟᱨ ᱨᱮᱵᱚᱱ ᱵᱟᱲᱟᱭᱟ, ᱟᱨ ᱚᱱᱟ ᱫᱚ ᱦᱩᱭᱩᱜ ᱠᱟᱱᱟ ᱟᱭᱯᱷᱳᱱ ᱨᱮᱱᱟᱜ ᱠᱮᱢᱮᱨᱟ᱾ ᱟᱭᱯᱷᱳᱱ ᱡᱟᱦᱟᱸ ᱦᱩᱭᱩᱜ ᱠᱟᱱᱟ, ᱚᱱᱟ ᱫᱚ ᱠᱮᱢᱮᱨᱟ ᱠᱷᱟᱹᱛᱤᱨ ᱜᱮ ᱟᱭᱢᱟ ᱦᱚᱲ ᱠᱚ ᱠᱤᱨᱤᱧ ᱛᱟᱦᱮᱱᱟ, ᱪᱮᱫᱟᱜ ᱥᱮ ᱟᱭᱯᱷᱳᱱ ᱨᱮᱱᱟᱜ ᱡᱟᱦᱟᱸ ᱠᱮᱢᱮᱨᱟ ᱢᱮᱱᱟᱜᱼᱟ, ᱮᱠᱫᱚᱢ ᱱᱮᱠᱥᱴ ᱞᱮᱵᱮᱞ ᱨᱮᱱᱟᱜ ᱠᱮᱢᱮᱨᱟ ᱢᱮᱱᱟᱜᱼᱟ᱾ ᱡᱟᱦᱟᱸ ᱛᱤᱱᱟᱹᱜ ᱜᱮᱢ ᱡᱩᱢ, ᱵᱟᱝ ᱯᱷᱟᱴᱟᱜᱼᱟ, ᱟᱹᱰᱤ ᱡᱚᱵᱚᱨᱡᱚᱥᱛ ᱚᱱᱟ ᱨᱮᱱᱟᱜ ᱠᱮᱢᱮᱨᱟ ᱠᱳᱣᱟᱞᱤᱴᱤ ᱢᱮᱱᱟᱜᱼᱟ᱾ ᱛᱚ ᱫᱚᱥᱟᱨ ᱱᱟᱢᱵᱟᱨ ᱨᱮᱫᱚ ᱱᱚᱣᱟ ᱨᱤᱡᱚᱱ ᱦᱩᱭᱩᱜ ᱠᱟᱱ ᱛᱟᱵᱚᱱᱟ᱾ ᱩᱥᱠᱮ ᱵᱟᱫ ᱵᱚᱱ ᱪᱟᱞᱟᱜ ᱠᱟᱱᱟ ᱱᱟᱢᱵᱟᱨ 3 ᱨᱮ, ᱟᱨ ᱚᱱᱟ ᱫᱚ ᱦᱩᱭᱩᱜ ᱠᱟᱱᱟ ᱯᱨᱚᱥᱮᱥᱚᱨ ᱠᱳᱣᱟᱞᱤᱴᱤ᱾ ᱜᱟᱛᱮ ᱠᱚ, ᱟᱭᱯᱷᱳᱱ ᱨᱮ ᱡᱟᱦᱟᱸ ᱯᱨᱚᱥᱮᱥᱚᱨ ᱠᱚ ᱰᱟᱞᱟᱣ ᱠᱟᱫᱟ, ᱡᱟᱦᱟᱸ ᱟᱞᱟᱜᱽ ᱡᱟᱦᱟᱸ ᱠᱳᱢᱯᱟᱱᱤ ᱢᱮᱱᱟᱜᱼᱟ, ᱡᱮᱥᱮ ᱥᱟᱢᱥᱟᱝ ᱦᱩᱭᱱᱟ, ᱵᱷᱤᱵᱳ ᱦᱩᱭᱱᱟ, ᱳᱯᱳ ᱦᱩᱭᱱᱟ, ᱱᱚᱣᱟ ᱠᱚ ᱠᱳᱢᱯᱟᱱᱤ ᱫᱚ ᱠᱳᱭ ᱵᱷᱤ ᱛᱷᱟᱨᱰ ᱯᱟᱨᱴᱤ ᱨᱮᱱᱟᱜ ᱡᱟᱦᱟᱸ ᱢᱮᱱᱟᱜᱼᱟ, ᱯᱨᱚᱥᱮᱥᱚᱨ ᱠᱚ ᱤᱭᱩᱡᱽ ᱛᱟᱦᱮᱱᱟ᱾ ᱞᱮᱠᱤᱱ ᱡᱟᱦᱟᱸ ᱟᱭᱯᱷᱳᱱ ᱢᱮᱱᱟᱭᱟ, ᱱᱩᱭ ᱫᱚ ᱟᱭᱟᱜ ᱠᱷᱩᱫᱟᱜ ᱯᱨᱚᱥᱮᱥᱚᱨ ᱮ ᱤᱭᱩᱡᱽ ᱛᱟᱦᱮᱱᱟ, ᱡᱟᱦᱟᱸ ᱣᱟᱡᱟ ᱛᱮ ᱱᱚᱣᱟ ᱯᱷᱳᱱ ᱫᱚ ᱵᱚᱦᱩᱛ ᱥᱢᱩᱛᱷ ᱪᱟᱞᱟᱜ ᱛᱟᱦᱮᱱᱟ᱾ ᱛᱚ ᱱᱚᱣᱟ ᱫᱚ ᱦᱩᱭᱮᱱ ᱛᱟᱵᱚᱱᱟ ᱱᱟᱢᱵᱟᱨ 3 ᱨᱤᱡᱚᱱ᱾ ᱩᱥᱠᱮ ᱵᱟᱫ ᱱᱟᱢᱵᱟᱨ 4 ᱨᱤᱡᱚᱱ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱜᱟᱛᱮ ᱠᱚ ᱠᱮᱢᱮᱨᱟ ᱴᱮᱥᱴᱤᱝ᱾ ᱜᱟᱛᱮ ᱠᱚ, ᱡᱟᱦᱟᱸ ᱱᱚᱣᱟ ᱟᱭᱯᱷᱳᱱ ᱢᱮᱱᱟᱜᱼᱟ ᱥᱮ, ᱱᱩᱭ ᱫᱚ ᱠᱷᱩᱫ ᱟᱭᱟᱜ ᱠᱮᱢᱮᱨᱟᱭ ᱵᱮᱱᱟᱣ ᱮᱫᱟ, ᱟᱨ ᱱᱚᱰᱮ ᱡᱟᱦᱟᱸ 800 ᱯᱞᱟᱥ ᱤᱧᱡᱤᱱᱤᱭᱟᱨ ᱢᱤᱞᱟᱹᱣ ᱠᱟᱛᱮ ᱱᱚᱣᱟ ᱠᱮᱢᱮᱨᱟ ᱨᱮᱱᱟᱜ ᱠᱚ ᱛᱮᱭᱟᱨᱤᱭᱮᱫᱟ, ᱠᱮᱢᱮᱨᱟ ᱠᱚ ᱴᱮᱥᱴ ᱮᱫᱟ, ᱩᱥᱠᱮ ᱵᱟᱫ ᱜᱮ ᱠᱳᱭ ᱯᱷᱳᱱ ᱨᱮᱠᱚ ᱞᱟᱜᱟᱣ ᱮᱫᱟ᱾ ᱛᱚ ᱱᱚᱣᱟ ᱠᱷᱟᱹᱛᱤᱨ ᱛᱮᱦᱚᱸ ᱟᱭᱯᱷᱳᱱ ᱫᱚ ᱤᱱᱟᱹᱜ ᱡᱟᱹᱥᱛᱤ ᱢᱮᱦᱮᱝᱜᱟ ᱢᱮᱱᱟᱜᱼᱟ᱾ ᱜᱟᱛᱮ ᱠᱚ, ᱟᱭᱯᱷᱳᱱ 16 ᱯᱨᱳ ᱟᱜᱟᱨ ᱱᱤᱛ ᱦᱟᱛᱟᱣ ᱵᱚᱱ ᱪᱟᱞᱟᱜ ᱠᱷᱟᱱ, 1.5 ᱞᱟᱠᱷ ᱯᱚᱭᱥᱟ ᱮᱢᱚᱜ ᱦᱩᱭᱩᱜ ᱛᱟᱵᱚᱱᱟ᱾ 1.5 ᱞᱟᱠᱷ ᱛᱮ ᱟᱵᱚ ᱟᱭᱯᱷᱳᱱ 16 ᱯᱨᱳ ᱵᱚᱱ ᱦᱟᱛᱟᱣ ᱫᱟᱲᱮᱭᱟᱜᱼᱟ᱾ ᱛᱚ ᱜᱟᱛᱮ ᱠᱚ, ᱤᱱᱟᱹᱜ ᱢᱮᱦᱮᱝᱜᱟ ᱢᱮᱱᱟᱜᱼᱟ, ᱚᱱᱟ ᱨᱮᱱᱟᱜ ᱨᱤᱡᱚᱱ ᱫᱚ ᱱᱚᱣᱟ ᱠᱟᱱ ᱜᱮᱭᱟ᱾ ᱟᱨᱦᱚᱸ ᱢᱮᱱᱟᱜᱼᱟ ᱠᱤ ᱱᱚᱣᱟ ᱨᱮ ᱡᱟᱦᱟᱸ ᱵᱮᱴᱨᱤ ᱠᱣᱟᱞᱤᱴᱤ ᱢᱮᱱᱟᱜᱼᱟ, ᱠᱟᱯᱷᱤ ᱱᱮᱠᱥᱴ ᱞᱮᱵᱮᱞ ᱢᱮᱱᱟᱜᱼᱟ᱾ ᱫᱤᱱ ᱵᱷᱟᱨ ᱟᱢ BGMI ᱡᱟᱦᱟᱸ ᱜᱮᱢ ᱦᱩᱭᱩᱜ ᱠᱟᱱᱟ, ᱯᱷᱨᱤ ᱯᱷᱟᱭᱟᱨ ᱣᱟᱜᱮᱨᱟ ᱜᱮᱢ ᱦᱩᱭᱩᱜ ᱠᱟᱱᱟ, ᱟᱢᱮᱢ ᱠᱷᱮᱞ ᱫᱟᱲᱮᱭᱟᱜᱼᱟ᱾ ᱟᱹᱰᱤ ᱡᱚᱵᱚᱨᱡᱚᱥᱛ ᱵᱮᱴᱨᱤ ᱵᱮᱠᱟᱯ ᱦᱚᱸ ᱱᱚᱣᱟ ᱨᱮᱱᱟᱜ ᱢᱮᱱᱟᱜᱼᱟ᱾ ᱛᱚ ᱱᱚᱣᱟ ᱦᱚᱸ ᱨᱤᱡᱚᱱ ᱦᱩᱭ ᱫᱟᱲᱮᱭᱟᱜᱼᱟ᱾ ᱫᱚᱥᱨᱟ ᱨᱤᱡᱚᱱ ᱦᱩᱭᱩᱜ ᱠᱟᱱᱟ ᱜᱟᱛᱮ ᱠᱚ, ᱱᱚᱣᱟ ᱫᱚ ᱨᱮᱱᱟᱜ ᱠᱳᱢᱯᱟᱱᱤ ᱠᱟᱱᱟ ᱟᱨ ᱚᱸᱰᱮ ᱠᱷᱚᱱ ᱵᱷᱟᱨᱚᱛ ᱮᱠᱥᱯᱳᱨᱴ ᱨᱮ ᱟᱞᱟᱜᱽ ᱴᱮᱠᱥ ᱞᱟᱜᱟᱜ ᱠᱟᱱᱟ᱾ ᱛᱚ ᱱᱚᱣᱟ ᱣᱟᱡᱟ ᱛᱮᱦᱚᱸ ᱱᱚᱣᱟ ᱫᱚ ᱤᱱᱟᱹᱜ ᱡᱟᱹᱥᱛᱤ ᱢᱮᱦᱝᱜᱟ ᱦᱩᱭᱩᱜᱼᱟ᱾ ᱜᱟᱛᱮ ᱠᱚ, ᱟᱨ ᱢᱤᱫᱴᱮᱡ ᱟᱹᱰᱤ ᱡᱟᱹᱨᱩᱨᱤ ᱠᱟᱛᱷᱟ ᱠᱤ ᱡᱟᱦᱟᱸ ᱟᱭᱯᱷᱳᱱ ᱢᱮᱱᱟᱜᱼᱟ, ᱟᱭᱯᱷᱳᱱ ᱨᱮᱫᱚ ᱠᱳᱭ ᱵᱷᱤ ᱰᱟᱴᱟ ᱵᱟᱝ ᱞᱤᱠᱚᱜ ᱛᱟᱦᱮᱱᱟ, ᱡᱟᱦᱟᱸ ᱞᱮᱠᱟ ᱦᱮᱠ ᱣᱟᱜᱮᱨᱟ ᱭᱟ ᱟᱫᱟᱨ ᱪᱤᱡᱽ ᱵᱤᱞᱠᱩᱞ ᱜᱮ ᱵᱟᱝ ᱦᱩᱭᱩᱜ ᱛᱟᱦᱮᱱᱟ᱾ ᱟᱨ ᱡᱟᱦᱟᱸ ᱛᱤᱱᱟᱹᱜ ᱥᱴᱳᱨᱮᱡᱽ ᱜᱮ ᱱᱚᱣᱟ ᱨᱮ ᱡᱟᱦᱟᱸ ᱛᱤᱱᱟᱹᱜ ᱪᱤᱡᱽ ᱜᱮᱢ ᱰᱟᱞᱟᱣ, ᱞᱮᱠᱤᱱ ᱱᱚᱣᱟ ᱯᱷᱳᱱ ᱱᱤᱛ ᱦᱟᱹᱵᱤᱡ ᱛᱮᱫᱚ ᱵᱟᱭ ᱦᱮᱝᱜᱟ᱾ ᱱᱚᱣᱟ ᱫᱚ ᱢᱤᱫᱴᱮᱡ ᱟᱭᱯᱷᱳᱱ ᱨᱮᱱᱟᱜ ᱢᱤᱫᱴᱮᱡ ᱟᱹᱰᱤ ᱢᱟᱨᱟᱝ ᱢᱚᱛᱞᱚᱵ ᱠᱣᱟᱞᱤᱴᱤ ᱠᱟᱱᱟ᱾ ᱟᱨ ᱱᱚᱣᱟ ᱠᱣᱟᱞᱤᱴᱤ ᱠᱮ ᱣᱟᱡᱟ ᱛᱮᱜᱮ ᱵᱷᱟᱨᱚᱛ ᱨᱮᱱ ᱥᱮ ᱟᱵᱚᱣᱟᱜ ᱫᱮᱥ ᱨᱮᱱ ᱟᱭᱢᱟ ᱜᱟᱱ ᱦᱚᱲ ᱟᱭᱯᱷᱳᱱ ᱫᱚᱦᱚ ᱠᱚ ᱥᱟᱱᱟᱭᱮᱫ ᱠᱚᱣᱟ᱾ ᱵᱟᱥ ᱱᱚᱣᱟ ᱜᱮ ᱨᱤᱡᱚᱱ ᱠᱟᱱᱟ᱾ ᱛᱚᱵᱮ ᱜᱟᱛᱮ ᱠᱚ, ᱟᱯᱮ ᱦᱚᱸ ᱪᱮᱫ ᱟᱭᱯᱷᱳᱱ ᱦᱟᱛᱟᱣ ᱥᱟᱱᱟᱭᱮᱫ ᱯᱮᱭᱟ? ᱚᱠᱟᱴᱟᱜ ᱟᱭᱯᱷᱳᱱ ᱦᱟᱛᱟᱣ ᱥᱟᱱᱟᱭᱮᱫ ᱯᱮᱭᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱚᱞ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱜᱟᱛᱮ ᱠᱚ, ᱱᱚᱣᱟ ᱵᱷᱤᱰᱤᱭᱳ ᱨᱮ ᱟᱜᱟᱨ ᱡᱟᱦᱟᱸᱴᱟᱜ ᱯᱟᱨᱴ ᱟᱭᱯᱷᱳᱱ ᱠᱷᱚᱱ ᱨᱤᱞᱮᱴᱮᱰ ᱟᱜᱟᱨ ᱪᱷᱩᱴᱟᱹᱣ ᱠᱟᱱᱟ, ᱛᱚ ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ ᱚᱱᱟ ᱠᱣᱟᱞᱤᱴᱤ ᱠᱮ ᱵᱟᱨᱮ ᱛᱮ᱾ ᱜᱟᱛᱮ ᱠᱚ, ᱟᱭᱯᱷᱳᱱ ᱫᱚ ᱥᱤᱨᱯ, ᱮᱯᱚᱞ ᱫᱚ ᱥᱤᱨᱯ ᱢᱚᱛᱞᱚᱵ ᱯᱷᱳᱱ ᱜᱮ ᱵᱟᱭ ᱩᱰᱩᱠ ᱮᱫᱟ, ᱞᱮᱯᱴᱚᱯ ᱦᱩᱭᱱᱟ, ᱠᱚᱢᱯᱤᱭᱩᱴᱟᱨ ᱦᱩᱭᱱᱟ, ᱪᱟᱦᱮ ᱮᱭᱟᱨᱵᱟᱰᱥ ᱦᱩᱭᱱᱟ, ᱟᱨᱦᱚᱸ ᱟᱭᱢᱟ ᱜᱟᱱ ᱯᱨᱚᱰᱟᱠᱴ ᱢᱮᱱᱟᱜ ᱛᱟᱭᱟ ᱮᱯᱚᱞ ᱠᱳᱢᱯᱟᱱᱤᱭᱟᱜ ᱫᱚ᱾ ᱱᱩᱭ ᱫᱚ ᱢᱤᱫᱴᱮᱡ ᱟᱢᱮᱨᱤᱠᱟᱱ ᱠᱳᱢᱯᱟᱱᱤ ᱠᱟᱱᱟᱭ᱾ ᱟᱨ ᱜᱟᱛᱮ ᱠᱚ, ᱱᱩᱭᱟᱜ ᱡᱟᱦᱟᱸ ᱥᱛᱷᱟᱯᱱᱟ ᱦᱩᱭ ᱞᱮᱱᱟ, ᱟᱯᱮ ᱱᱚᱰᱮ ᱥᱠᱨᱤᱱ ᱨᱮᱯᱮ ᱧᱮᱞ ᱧᱟᱢ ᱫᱟᱲᱮᱭᱟᱜᱼᱟ᱾ ᱛᱚ ᱛᱤᱦᱤᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾